ᱡᱚᱦᱟᱨ ᱥᱟᱱᱟᱢ ᱠᱚᱜᱮ, ᱛᱮᱦᱮᱧᱟᱜ ᱢᱤᱫ ᱫᱟᱢᱟᱱ ᱠᱷᱚᱵᱚᱨ ᱛᱤᱧ ᱥᱮᱴᱮᱨᱱᱟ, ᱤᱧ ᱜᱮ ᱥᱚᱨᱮᱱ ᱥᱤᱵᱟᱭ᱾ ᱛᱮᱦᱮᱧᱟᱜ ᱫᱟᱢᱟᱱ ᱠᱷᱚᱵᱚᱨ ᱫᱚ ᱠᱟᱱᱟ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ 9 ᱟᱜᱚᱥᱴ᱾ 1994 ᱥᱟᱞ ᱠᱷᱚᱱ ᱢᱟᱱᱟᱣ ᱯᱟᱞᱟᱣ ᱦᱤᱡᱩᱜ ᱠᱟᱱᱟ ᱱᱤᱭᱟᱹ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ ᱫᱷᱟᱹᱨᱛᱤ ᱨᱮᱱ ᱥᱟᱱᱟᱢ ᱟᱹᱫᱤᱵᱟᱹᱥᱤ ᱜᱮ ᱥᱮ ᱥᱟᱱᱟᱢ ᱫᱤᱥᱚᱢ ᱨᱮᱱ ᱜᱮ ᱟᱹᱫᱤᱵᱟᱹᱥᱤ ᱠᱚ ᱛᱮᱦᱮᱧ 9 ᱟᱜᱚᱥᱴ ᱫᱤᱱ ᱨᱮ ᱠᱚ ᱢᱟᱱᱟᱣ ᱯᱟᱞᱟᱣᱟ᱾ ᱥᱟᱝᱥᱠᱨᱤᱛᱤᱠ, ᱠᱟᱞᱪᱟᱨ, ᱮᱱᱮᱡ ᱥᱮᱨᱮᱧ, ᱞᱟᱭᱼᱞᱟᱠᱪᱟᱨ ᱥᱟᱱᱟᱢᱟᱜ ᱜᱮ ᱥᱟᱵ ᱫᱚᱦᱚ ᱫᱟᱲᱮᱭᱟᱜᱼᱟ ᱠᱚ᱾ ᱚᱱᱟ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱚᱱᱟ 9 ᱟᱜᱚᱥᱴ ᱛᱟᱞᱟ ᱛᱮᱜᱮ ᱫᱤᱥᱚᱢ ᱦᱚᱲ ᱴᱷᱮᱱ ᱞᱟᱹᱭ ᱥᱚᱫᱚᱨ ᱦᱩᱭᱩᱜ ᱠᱟᱱᱟ, ᱞᱟᱹᱭ ᱥᱚᱫᱚᱨ ᱢᱟᱠᱚ ᱡᱮ ᱟᱠᱚᱣᱟᱜ ᱥᱩᱵᱤᱫᱷᱟ, ᱥᱩᱡᱳᱜᱽ ᱥᱩᱵᱤᱫᱷᱟ, ᱫᱤᱥᱚᱢ ᱨᱮᱱᱟᱜ ᱡᱟᱦᱟᱸ ᱠᱚ ᱥᱩᱡᱳᱜᱽ ᱥᱩᱵᱤᱫᱷᱟ ᱢᱮᱱᱟᱜᱼᱟ, ᱚᱸᱰᱮ ᱠᱷᱚᱱ ᱠᱚ ᱥᱩᱡᱳᱜᱽ ᱥᱩᱵᱤᱫᱷᱟ ᱧᱟᱢ ᱫᱟᱠᱚ ᱥᱮ ᱵᱟᱝ, ᱚᱵᱷᱟᱵ ᱚᱱᱚᱴᱚᱱ ᱠᱟᱛᱷᱟ ᱱᱚᱰᱮ ᱞᱟᱹᱭ ᱥᱚᱫᱚᱨ ᱦᱩᱭᱩᱜᱼᱟ᱾ ᱡᱟᱦᱟᱸ ᱫᱚ ᱛᱮᱦᱮᱧ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱜᱚᱴᱟ ᱜᱮ ᱢᱟᱱᱟᱣ ᱯᱟᱞᱟᱜ ᱠᱟᱱᱟ, ᱫᱤᱥᱚᱜ ᱠᱟᱱᱟ ᱱᱤᱛ᱾ ᱥᱟᱱᱟᱢ ᱴᱚᱴᱷᱟ, ᱵᱷᱟᱨᱚᱛ ᱫᱤᱥᱚᱢ ᱨᱮ ᱥᱟᱱᱟᱢ ᱮᱞᱟᱠᱟ ᱨᱮᱜᱮ, ᱡᱟᱭᱜᱟ ᱨᱮᱜᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱯᱟᱞᱟᱜ ᱠᱟᱱᱟ᱾ ᱨᱮᱞᱤ ᱛᱟᱞᱟᱛᱮ, ᱢᱚᱴᱚᱨ ᱥᱟᱭᱠᱮᱞ ᱨᱮᱞᱤ, ᱥᱟᱭᱠᱮᱞ ᱨᱮᱞᱤ, ᱟᱨᱦᱚᱸ ᱥᱴᱮᱱᱰ, ᱡᱟᱦᱟᱸ ᱫᱚ ᱢᱤᱫᱴᱮᱱ ᱥᱚᱵᱷᱟ ᱛᱟᱞᱟᱛᱮ ᱠᱚ ᱢᱟᱱᱟᱣ ᱯᱟᱞᱟᱣ ᱮᱫᱟ ᱱᱟᱱᱟ ᱜᱚᱱᱚ ᱥᱚᱝᱜᱚᱴᱷᱚᱱ ᱠᱚ᱾ ᱠᱟᱛᱷᱟ ᱫᱚ ᱦᱩᱭᱩᱜ ᱠᱟᱱᱟ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱡᱟᱦᱟᱸ ᱫᱚ ᱟᱹᱰᱤ ᱵᱟᱝ ᱵᱟᱰᱟᱭ ᱠᱟᱛᱷᱟ, ᱡᱟᱦᱟᱸ ᱫᱚ ᱥᱟᱢᱟᱝ ᱮᱱᱟ, ᱡᱟᱦᱟᱸ ᱫᱚᱭ ᱞᱟᱹᱭ ᱫᱟᱭ ᱵᱟᱵᱩᱨᱟᱢ ᱠᱤᱥᱠᱩ᱾ ᱟᱹᱰᱤ ᱫᱟᱢᱟᱱ ᱠᱟᱛᱷᱟᱭ ᱢᱮᱱ ᱥᱚᱫᱚᱨ ᱠᱟᱫᱟᱭ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱵᱷᱟᱨᱚᱛ ᱫᱤᱥᱚᱢ ᱨᱮ ᱤᱫᱤ ᱠᱮᱫᱟᱭ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ, ᱨᱟᱥᱴᱨᱚ ᱥᱚᱝᱜᱷᱚ, ᱱᱤᱭᱟᱹ ᱨᱟᱥᱴᱨᱚ ᱥᱚᱝᱜᱷᱚ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱫᱚ ᱪᱮᱫᱟᱜ? ᱱᱤᱭᱟᱹ ᱟᱹᱫᱤᱵᱟᱹᱥᱤ ᱠᱚ ᱟᱠᱚ ᱞᱮᱠᱟᱛᱮ ᱴᱷᱤᱠ ᱴᱷᱟᱠ ᱢᱮᱱᱟᱜ ᱠᱚᱣᱟ ᱥᱮ ᱵᱟᱝ, ᱥᱮ ᱚᱱᱟ ᱫᱤᱥᱚᱢ ᱨᱮ ᱥᱚᱨᱠᱟᱨ ᱥᱩᱡᱳᱜᱽ ᱥᱩᱵᱤᱫᱷᱟ ᱮᱢᱟ ᱠᱚ ᱠᱟᱱᱟᱭ ᱥᱮ ᱵᱟᱝ, ᱚᱱᱟ ᱫᱚ ᱵᱤᱥᱥᱚ ᱟᱹᱫᱤᱵᱟᱹᱥᱤ ᱫᱤᱵᱚᱥ ᱨᱮᱜᱮ ᱥᱟᱱᱟᱢ ᱠᱟᱛᱷᱟ ᱠᱚ ᱞᱟᱹᱭ ᱥᱚᱫᱚᱨ ᱥᱮ ᱞᱟᱹᱭ ᱥᱮᱴᱮᱨ ᱨᱟᱥᱴᱨᱚ ᱥᱚᱝᱜᱷᱚ ᱨᱮ ᱯᱳᱸᱣᱪᱷᱟᱣ ᱞᱟᱹᱠᱛᱤᱜ ᱠᱟᱱᱟ᱾ ᱪᱮᱫᱟᱜ ᱥᱮ ᱵᱟᱝ, ᱥᱟᱹᱨᱤᱜᱮ ᱟᱹᱰᱤ ᱠᱟᱛᱷᱟ ᱥᱟᱢᱟᱝ ᱮᱱᱟ, ᱡᱟᱦᱟᱸ ᱫᱚ ᱵᱟᱵᱩᱨᱟᱢ ᱠᱤᱥᱠᱩ ᱜᱚᱢᱠᱮ ᱞᱟᱹᱭ ᱥᱚᱫᱚᱨ ᱠᱟᱫᱟ᱾ ᱪᱚᱞᱚ ᱱᱤᱛ ᱫᱚ ᱚᱱᱟ ᱵᱚᱱ ᱟᱸᱡᱚᱢᱟ ᱪᱮᱫ ᱮ ᱢᱮᱱᱫᱟᱭ᱾ ᱟᱹᱰᱤ ᱫᱟᱢᱟᱱ ᱠᱟᱛᱷᱟᱭ ᱢᱮᱱ ᱠᱟᱫᱟᱭ, ᱡᱟᱦᱟᱸ ᱫᱚ ᱟᱸᱡᱚᱢ ᱠᱟᱛᱮ ᱟᱹᱰᱤ ᱦᱟᱦᱟᱲᱟᱣ ᱢᱤᱫ ᱥᱮᱫ ᱛᱮ ᱵᱩᱡᱷᱟᱹᱜᱼᱟ, ᱟᱨ ᱵᱟᱝ ᱵᱟᱰᱟᱭ ᱠᱟᱛᱷᱟ ᱦᱚᱸ ᱥᱟᱢᱟᱝ ᱮᱱ ᱠᱷᱟᱱ ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱚᱞᱚ ᱪᱮᱫ ᱮ ᱢᱮᱱᱫᱟᱭ ᱱᱤᱛ ᱫᱚᱵᱚᱱ ᱟᱸᱡᱚᱢᱟ᱾ ᱚᱸᱰᱮ 94 ᱥᱟᱞ ᱨᱮ ᱥᱮᱱ ᱠᱟᱛᱮ ᱠᱚ ᱞᱟᱹᱭ ᱠᱮᱫᱟ ᱡᱮ ᱟᱹᱫᱤᱵᱟᱹᱥᱤ ᱜᱮ ᱵᱟᱹᱱᱩᱜ ᱠᱚᱣᱟ᱾ ᱛᱚ ᱜᱩᱨᱩᱛᱛᱚᱯᱩᱨᱱᱚ ᱠᱟᱛᱷᱟ ᱱᱚᱣᱟ ᱠᱟᱱᱟ, ᱫᱤᱥᱚᱢ ᱨᱮᱱ ᱡᱟᱦᱟᱸ ᱨᱟᱥᱴᱨᱚ ᱱᱟᱭᱚᱠ ᱠᱚ ᱡᱟᱦᱟᱸ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱠᱚ ᱮᱢᱟᱣᱟᱠᱚ, ᱮᱴᱟᱜ ᱮᱴᱟᱜ ᱫᱤᱥᱚᱢ ᱨᱮᱱ ᱟᱹᱫᱤᱵᱟᱹᱥᱤ ᱫᱚᱠᱚ ᱞᱟᱦᱟᱱᱛᱤᱭᱮᱱᱟ ᱚᱱᱟ ᱠᱟᱨᱚᱱ ᱛᱮ᱾ ᱟᱨ ᱵᱷᱟᱨᱚᱛ ᱨᱮᱱ ᱟᱹᱫᱤᱵᱟᱹᱥᱤ ᱫᱚ ᱛᱤᱦᱤᱧ ᱫᱷᱟᱹᱵᱤᱡ ᱦᱚᱸ ᱜᱟᱹᱭᱟᱹ ᱴᱩᱯᱩ᱾ ᱱᱚᱣᱟ ᱟᱵᱚ ᱵᱟᱰᱟᱭ ᱞᱟᱜᱟᱣ ᱵᱚᱱᱟ, ᱥᱟᱞᱟ ᱫᱤᱥᱚᱢ ᱨᱮ ᱟᱠᱚ ᱛᱚ ᱥᱩᱡᱳᱜᱽ ᱥᱩᱵᱤᱫᱷᱟ ᱵᱟᱝ ᱠᱚ ᱮᱢᱟ ᱵᱚᱱᱟ, ᱥᱚᱝᱵᱤᱫᱷᱟᱱ ᱨᱮ ᱛᱟᱦᱮᱸ ᱛᱩᱞᱩᱡ ᱦᱚᱸ ᱜᱞᱳᱵᱟᱞ ᱤᱠᱳᱱᱚᱢᱤ ᱠᱷᱚᱱ ᱦᱚᱸ ᱵᱮᱱᱤᱯᱷᱤᱴ ᱡᱟᱛᱮ ᱵᱟᱝ ᱵᱚᱱ ᱧᱟᱢ, ᱚᱱᱟ ᱠᱟᱨᱚᱱ ᱛᱮ ᱥᱟᱞᱟ ᱠᱷᱚᱵᱚᱨ ᱜᱮ ᱵᱟᱠᱚ ᱮᱢ ᱞᱮᱫᱟ᱾ ᱠᱳᱱᱳ ᱠᱷᱚᱵᱚᱨ ᱜᱮ ᱵᱟᱠᱚ ᱮᱢ ᱞᱮᱫᱟ᱾ ᱛᱚ ᱥᱟᱛᱷᱤ, ᱟᱵᱚ ᱵᱟᱰᱟᱭ ᱞᱟᱜᱟᱣ ᱵᱚᱱᱟ, ᱡᱟᱦᱟᱸ 94 ᱨᱮᱠᱚ ᱜᱷᱳᱥᱚᱱᱟ ᱠᱮᱫ ᱵᱤᱥᱥᱚ ᱟᱹᱫᱤᱵᱟᱹᱥᱤ ᱫᱤᱵᱚᱥ, ᱱᱚᱣᱟ ᱠᱷᱚᱵᱚᱨ ᱦᱚᱸ ᱡᱟᱛᱮ ᱵᱟᱝ ᱵᱚᱱ ᱵᱟᱲᱟᱭᱟ ᱟᱵᱚ ᱵᱷᱟᱨᱚᱛ ᱵᱚᱨᱥᱚ ᱨᱮᱱ ᱦᱚᱲ, ᱚᱱᱟ ᱠᱷᱟᱹᱛᱤᱨ ᱛᱮ ᱵᱷᱟᱨᱚᱛ ᱵᱚᱨᱥᱚ ᱨᱮᱱ ᱛᱚᱛᱠᱟᱞᱤᱱ ᱱᱮᱛᱨᱤᱛᱛᱚ ᱠᱚ, ᱵᱟᱢ ᱱᱮᱛᱨᱤᱛᱛᱚ ᱢᱮᱱ, ᱰᱟᱱ ᱱᱮᱛᱨᱤᱛᱛᱚ ᱢᱮᱱ, ᱵᱤᱡᱮᱯᱤ ᱢᱮᱱ, ᱠᱚᱝᱜᱨᱮᱥ ᱢᱮᱱ, ᱱᱩᱠᱩ ᱱᱚᱰᱮ ᱵᱷᱟᱨᱚᱛ ᱵᱚᱨᱥᱚ ᱨᱮ, ᱛᱟᱢᱟᱢ ᱵᱷᱟᱨᱚᱛ ᱵᱚᱨᱥᱚ ᱨᱮ ᱱᱚᱝᱠᱟᱱᱟᱜ ᱠᱟᱛᱷᱟ ᱠᱚ ᱜᱷᱳᱥᱚᱱᱟ ᱞᱮᱫᱟ ᱡᱮ ᱵᱷᱟᱨᱚᱛ ᱵᱚᱨᱥᱚ ᱨᱮᱫᱚ ᱠᱳᱱᱳ ᱟᱹᱫᱤᱵᱟᱹᱥᱤ ᱫᱤᱵᱚᱥ ᱢᱮᱱᱛᱮ ᱜᱮ ᱢᱟᱱᱟᱣ ᱵᱟᱛᱟᱣ ᱜᱮ ᱵᱟᱝ ᱦᱩᱭᱩᱜᱼᱟ᱾ ᱵᱤᱥᱥᱚ ᱨᱮᱱ ᱦᱚᱲ 1994 ᱥᱟᱞ ᱨᱮᱠᱚ ᱜᱷᱳᱥᱚᱱᱟ ᱠᱮᱫᱟ ᱡᱮ ᱯᱨᱚᱛᱛᱮᱠ ᱵᱚᱪᱷᱚᱨ ᱟᱹᱫᱤᱵᱟᱹᱥᱤ ᱠᱚᱣᱟᱜ ᱩᱛᱷᱟᱹᱱ ᱟᱨ ᱩᱛᱱᱟᱹᱣ ᱞᱟᱹᱜᱤᱫ, ᱱᱩᱠᱩ ᱠᱚ ᱞᱟᱦᱟᱱᱛᱤ ᱠᱚ ᱞᱟᱹᱜᱤᱫ 9 ᱟᱜᱚᱥᱴ ᱢᱤᱫᱴᱮᱱ ᱟᱹᱫᱤᱵᱟᱹᱥᱤ ᱫᱤᱵᱚᱥ ᱢᱮᱱᱛᱮ ᱪᱷᱟᱹᱴᱭᱟᱹᱨ ᱜᱷᱳᱥᱚᱱᱟᱭᱮᱱᱟ᱾ ᱢᱮᱱᱠᱷᱟᱱ ᱵᱷᱟᱨᱚᱛ ᱵᱚᱨᱥᱚ ᱨᱮᱱ ᱨᱟᱥᱴᱨᱚ ᱱᱟᱭᱚᱠ ᱠᱚ ᱪᱷᱟᱹᱴᱭᱟᱹᱨ ᱠᱮᱫᱟ, ᱵᱷᱟᱨᱚᱛ ᱵᱚᱨᱥᱚ ᱨᱮ ᱠᱳᱱᱳ ᱟᱹᱫᱤᱵᱟᱹᱥᱤ ᱫᱤᱵᱚᱥ ᱵᱟᱝ ᱢᱟᱱᱟᱜᱼᱟ᱾ ᱵᱷᱟᱨᱚᱛ ᱵᱚᱨᱥᱚ ᱨᱮ ᱛᱚᱛᱠᱟᱞᱤᱱ ᱡᱟᱨᱟ ᱱᱮᱛᱨᱤᱛᱛᱚ ᱪᱷᱤᱞ, ᱛᱟᱨᱟ ᱵᱷᱟᱨᱚᱛ ᱵᱚᱨᱥᱮ ᱟᱹᱫᱤᱵᱟᱹᱥᱤ ᱫᱤᱵᱚᱥ ᱡᱟᱛᱮ ᱱᱟ ᱢᱟᱱᱟ ᱦᱚᱭ, ᱛᱟᱨ ᱡᱚᱱᱱᱚ ᱛᱟᱨᱟ ᱮᱞᱟᱱ ᱠᱚᱨᱮᱪᱷᱤᱞ ᱡᱮ ᱵᱷᱟᱨᱚᱛ ᱵᱚᱨᱥᱮ ᱡᱮ ᱵᱟ ᱡᱟᱨᱟ ᱟᱹᱫᱤᱵᱟᱹᱥᱤ ᱫᱤᱵᱚᱥ ᱩᱫᱡᱟᱯᱚᱱ ᱠᱚᱨᱵᱮ, ᱛᱟদের সাজা মৃত্যুদণ্ড পর্যন্ত হবে। এরকম পরিস্থিতিতে কোন আদিবাসী আদিবাসী দিবস করতে ইচ্ছুক হবে? আপনারাই বলুন। 1994 সালে ইউএনও ডিক্লারেশন দিল যে প্রত্যেক বছর 9 আগস্ট দিনটিকে বিশ্ব আদিবাসী দিবস হিসেবে মান্যতা দিতে হবে এবং এই দিবস এই জন্যই মান্যতা দিতে হবে, এই দিবসকে সামনে রেখে আদিবাসীদের যে সাংবিধানিক হক অধিকার, এছাড়াও ইউএনও দ্বারা ঘোষিত 46 প্রকারের যে সাংবিধানিক রাইট, সেটাকে ইমপ্লিমেন্ট করতে হবে। কিন্তু দুঃখের বিষয়, ভারতবর্ষের তৎকালীন নেতৃত্ব থেকে শুরু করে আজকের নেতৃত্ব পর্যন্ত ভারতবর্ষের সেই বিশ্ব আদিবাসী দিবসের মহত্ব এবং গুরুত্ব সম্পর্কে কোথাও কোনো প্রচার করে না। আজকে সরকার কি করছে? আদিবাসীদেরকে নাচাচ্ছে, ভিক্ষা দিচ্ছে, বিভিন্ন রকম অনুদান প্রকল্প দিচ্ছে, সাইকেল দিচ্ছে, অমুক দিচ্ছে, ধমুক দিচ্ছে। আরে, ইউএনও কি ভিক্ষা দেওয়ার জন্য ডিক্লারেশন করেছে আজকের দিনটিকে, নাকি হক অধিকার দেওয়ার জন্য? ভারতবর্ষের না রাজ্য সরকার, না কেন্দ্র সরকার, কোন সরকারই আদিবাসীদের হক অধিকার দিতে নারাজ। আজকের তারিখ পর্যন্ত দেয়নি, যার জন্য আমাদের এই অবস্থা, যার জন্য আজকে আমাদের এই অবস্থা। 1994 সালের সেই ডিক্লারেশনের পর থেকে ভারতবর্ষের যে তৎকালীন নেতৃত্ব থেকে শুরু করে আজকের রাষ্ট্রনায়ক পর্যন্ত তাদের যে মানসিকতা, সেই মানসিকতাটাকে আমাদের বুঝতে হবে একটু। তো তারা ঘোষণা করেছিল ভারতবর্ষে কোথাও আদিবাসী দিবস মানা যাবে না, যে বা যারা আদিবাসী দিবস মানবে, পালন করবে, তাদেরকে ডাইরেক্ট শুট করা হবে। আপনারা এই খবর অনেকেই জানেন না। কেন জানেন না? কারণ টিভি ফুভি, পেপার পত্রিকাতে তো দেয় না, যার জন্য জানেন না। তো এরকম পরিস্থিতিতে ভারতবর্ষে 5 বছর আদিবাসী দিবসের 9 আগস্টের যে নাম আর নিশান 5 বছর অবধি ছিলই না। 94, 95, 96, 97, 98, 99, 99 সালে সর্বপ্রথম ভারতবর্ষে, 99 সালে ভারতবর্ষে সর্বপ্রথম বিহারের, তৎকালীন বিহারের চাইবাসা টাউন হলে গুটি কয়েক মাত্র নেতৃত্ব সেই 9 আগস্ট দিনটিকে পালন করার উদ্যোগ নেয়। তারা এটাও সিদ্ধান্ত নেয়, আমাদেরকে যদি শুট করা হয় তবু রাজি আছি, আমাদেরকে যদি হত্যা করা হয়, মেরে ফেলা হয় তবু রাজি আছি, কিন্তু আজকের এই দিনটিকে, এই বিশেষ দিনটিকে আমাদেরকে উদযাপন করতেই হবে, নইলে আমাদের আদিবাসী আজকের দিনের মহত্ব সম্পর্কে কিছুই বুঝতে পারবে না এবং আগামী দিনে আমাদের প্রজন্ম অস্তিত্বের বিলুপ্ত হয়ে যাবে। এরকম একটা রিস্ক নিয়ে তারা 1999 সালে তৎকালীন বিহারের চাইবাসা টাউন হলে গুটি কয়েক লোক মাত্র সর্বপ্রথম উদ্যোগ নিয়েছিল, নিজের জীবনের ঝুঁকি নিয়ে, রিস্ক নিয়ে। তারপর 99 থেকে তারপরের বছর 2000, 2001, 2003, এভাবে করতে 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 ভারতবর্ষে সর্ববৃহৎ, এর থেকে একটু বড় ধরনের 2008 সালে ঝাড়খণ্ডের রেগেল ময়দানে জাতীয় সভা অনুষ্ঠিত হয়েছিল। আমাদের সমস্ত ভারতবর্ষের প্রতিনিধিরা, আদিবাসীদের প্রতিনিধিরা ওই সভায় উপস্থিত ছিলেন এবং লগভগ প্রায় সারা ভারতবর্ষ মিলে প্রায় 3000-এর মতো লোক ওই সভায় সমবেত হয়েছিল রেগেল ময়দানের সেই সভায় 2008 সালে। তো সাথী, আপনারা জেনে অবাক হবেন, 2010 সালের আগে পর্যন্ত ভারতবর্ষের কোনো সরকারি উদ্যোগে এই আদিবাসী দিনটিকে উদযাপন করেনি 2010 সালের আগে পর্যন্ত। ইউএনও কত সালে ঘোষণা করেছে? 1994 সালে। ভারতবর্ষে 2010 সাল পর্যন্ত কোনো সরকারই এই আদিবাসী দিবসটিকে সরকারি মান মর্যাদায় উদযাপন করেন। তারপর যখন দেখলো আদিবাসীরা স্বেচ্ছায় সক্রিয় হয়ে স্বতঃস্ফূর্তভাবে এই দিনটিকে উদযাপন করছে, তাহলে সরকার যদি এই দিনটিকে উদযাপন না করে, তাহলে ভোট ব্যাংকের দিকে তাকাচ্ছে, আদিবাসীরা ভোট দেবে না। তা আদিবাসীদের ভোট ব্যাংককে কায়েম করার জন্য এই দিনটিকে সরকার বর্তমান সময়ে উদযাপন করছে। আমাদের উন্নয়ন করার জন্য নয়, আমাদের ভোট ব্যাংক যাতে তাদের ফেভারে যায়, আদিবাসী ভোট ব্যাংক যাতে তাদের ফেভারে যায়, তার জন্য আজকের দিনটিকে সরকারের পক্ষ থেকে পালন করা হচ্ছে আর আদিবাসীদেরকে সেখানে নাচানো হচ্ছে। আদিবাসীদেরকে নাচিয়ে নাচিয়ে উন্নয়ন করবে, ইউএনও কি এই রেজুলেশনটা দিয়েছে? আমি ভারতবর্ষের নেতৃত্বদের বলতে চাই, আপনারা ইউএনও রেজুলেশন পড়ুন, যে রেজুলেশনে আপনারা সই স্বাক্ষর দিয়েছেন, সই স্বাক্ষর করেছেন যে সে 46 প্রকারের আদিবাসীদের যে সাংবিধানিক হক অধিকার দেওয়ার কথা ইউএনও ঘোষণা করেছে, সেটা আমরা আমাদের দেশে পালন করব, আমাদের ভারতবর্ষে। কিন্তু আজকের তারিখ পর্যন্ত ভারতবর্ষে সেই ইউএনও রেজুলেশন এক অক্ষরেও পালন করেনি। साला हरामजादा की भी हद होनी चाहिए, हद से भी ज्यादा हरामजादा करती है वो लोग। हरामजादा की भी हद होनी चाहिए, साला हद से भी ज्यादा हरामजादा करती है। আজকে আমাদের নাচাচ্ছে, নাচিয়ে নাচিয়ে কি উন্নয়ন করবে? আদিবাসীদেরকে নাচিয়ে উন্নয়ন করবে? ইউএনএর রেজুলেশন এটাই লেখা আছে? আর আমি তাই আজকের দিনের, বিশেষ দিনের অবসরে আমি ভারত সরকার এবং রাজ্য সরকারকে বলতে চাই, आप लोग यूएनओ की रेजोल्यूशन पढ़िए। अगर वो ही इंग्लिश में है, अगर समझ में नहीं आए तो हम बता देंगे, आ जाना मेरे पास, हम हिंदी या बांग्ला ट्रांसलेट करके बता देंगे, अगर तुमको नहीं आता है तो। और अगर आता है तो ये देश में जितना जल्द हो सके ये यूएनओ का रेजोल्यूशन लागू करो, नहीं तो हम लोग वो यूएनओ रेजोल्यूशन लागू करवाने के लिए मजबूर हो जाएंगे। तब मत बोलना कि लॉ एंड ऑर्डर अब मेंटेन नहीं हो पा रहा है, तब मत दिखाना ये लॉ एंड ऑर्डर वाला मामला, तब मत दिखाना। তো সাথীয়, এরকম পরিস্থিতির মধ্য দিয়ে আমরা স্বেচ্ছায় নিজেদের মধ্যে আমাদের আদিবাসীদের যে নেতৃত্ব নেতৃত্ব দ্বারা এই দিনটিকে মহত্ব দিয়ে, গুরুত্ব দিয়ে উদযাপন করে আসে। কিন্তু দুঃখের বিষয়, আমরা এখানে করলেও ইউএনওতে কিন্তু আমাদের নাম ছিল না। ইউএনওতে আমাদের নাম ছিল না। ভারতবর্ষে যে আদিবাসী রয়েছে, এই খবরটা ইউএনের রেজুলেশনে ছিল না 2016 সালের আগে পর্যন্ত। তো আমাদের নাম কিভাবে ইউএনওতে যায়, তার ইতিহাস আপনাদের এই আজকের এই দিনের অবসরে আপনাদের বলতে চাই। তো সাথীও, যখন 2016 সালে ভারতবর্ষে ইন্টারন্যাশনাল ইন্ডিজিনাস পিপল ডে মানা হয়েছিল সেই জামশেদপুরের রেগেল ময়দানে, সেখানে বিশ্বের প্রতিনিধিদের এবং ইউএনের প্রতিনিধিদেরকে ইনভাইট করা হয়, আমন্ত্রণ করা হয়। এবং সেখানে ইউএনের যে মেম্বার, নেপালের একজন ফুলমান চৌধুরী, তিনি ইউএনওর মেম্বার ছিলেন, তিনি সেই ইন্টারন্যাশনাল সভায় উপস্থিত ছিলেন এবং তিনি এখানে দেখলেন যে ভারতবর্ষে ওই সময় লগভগ 10, 11, 12 করোড়ের আশপাশ আদিবাসী থাকা সত্ত্বেও ইউএনওতে ভারতবর্ষের নেতৃত্বরা বলেছে যে ভারতবর্ষে কোনো আদিবাসীই নেই। তো ওই 2016 সালে যে ফুলমান চৌধুরী, নেপালের ইউএনের যে সদস্য, তিনি ভারতবর্ষে এসেছিলেন এবং ভারতবর্ষের সমস্ত রকম দলিল, দস্তাবেজ, ডকুমেন্টস তৈয়ার করে রেডি করেছিলেন এবং পরের বছরই 2017 সালে তাকে ইউএনওর ভাইস চেয়ারম্যান করা হয়েছিল। আর তারপরে তিনি 2017 সালে সেই দলিল দস্তাবেজ ইউএনওতে পেশ করেন। তারপর আমাদের নাম যায় ইউএনওতে যে ভারতবর্ষে আদিবাসী রয়েছে, 2017 সালে আমাদের নাম যায়। এর মধ্যে দুই দুটো টার্ম, 1994 থেকে 2004 সাল পর্যন্ত 10 বছরের যে টার্ম, সেই 10 বছরের টার্মের মধ্যে ইউএনও ঘোষণা করেছিল যে গ্লোবাল ইকোনমির যে বেনিফিট, সেই বেনিফিট আদিবাসীদেরকে দিয়ে সামনের দিকে বিশ্ব লেভেলে নেতৃত্ব করার জন্য, তাদেরকে সামনের দিকে আর্থিক দিক থেকে বলুন, শিক্ষানৈতিক দিক থেকে বলুন, নিজেদের কলা, সভ্যতা, সংস্কৃতি সমস্ত দিক থেকে তারা যাতে সামনের দিকে উঠে আসে, তার জন্য তারা গ্লোবাল যে ইকোনমি, তার বেনিফিট দিয়ে উত্তোলনের চেষ্টা করে। কিন্তু দুঃখের বিষয়, এই 10 বছর টার্মে আমাদের নাম যায়নি 2004 সাল পর্যন্ত। তারপরে 2004 সালে পুনরায় জেনেভাতে মিটিং হয়, সার্ভে সমীক্ষা হয়। সেই সার্ভে সমীক্ষায় দেখা যায় অর্ধেকেরও বেশি সংখ্যক আদিবাসীকে সামনের সারিতে এখনো অবধি নিয়ে আসা যায়নি। তারপর 2004 সালে আরো 10 বছর টার্ম বাড়িয়ে দেয় 2014 সাল পর্যন্ত। 2014 সাল পরের টার্মেও, পরের ইকোনমিক টার্মেও আমাদের কিন্তু নাম যায়নি 2014 সাল পর্যন্ত। তো ভারতবর্ষের আদিবাসীদের কিছু হবে? ᱟᱨ ᱟᱵᱚᱨᱮᱱ ᱦᱚᱲ ᱠᱚ ᱥᱮᱨᱮᱧᱟ, "ᱦᱟᱭ ᱨᱮ ᱜᱟᱹᱭᱩᱨ ᱴᱟᱹᱯᱩᱨ ᱥᱟᱱᱛᱟᱞ ᱥᱚᱢᱟᱡᱽ᱾" ᱜᱟᱹᱭᱩᱨ ᱴᱟᱹᱯᱩᱨ ᱥᱟᱱᱛᱟᱞ ᱥᱚᱢᱟᱡᱽ ᱢᱮᱱᱟᱜᱼᱟ, ᱱᱚᱣᱟ ᱵᱚᱱ ᱵᱩᱡᱷᱟᱹᱣ ᱫᱟ᱾ ᱱᱚᱣᱟ ᱪᱤᱠᱟᱛᱮ ᱵᱷᱟᱹᱞᱟᱹᱭ ᱦᱩᱭᱩᱜᱼᱟ, ᱱᱚᱣᱟ ᱞᱟᱹᱜᱤᱫ ᱪᱤᱱᱛᱟᱹ ᱞᱟᱜᱟᱣ ᱵᱚᱱᱟ᱾ ᱟᱵᱚᱣᱟᱜ ᱥᱚᱢᱟᱡᱽ ᱜᱟᱹᱭᱩᱨ ᱴᱟᱹᱯᱩᱨ ᱨᱮᱱᱟᱜ ᱯᱚᱨᱫᱟ ᱫᱚ ᱵᱟᱝ ᱩᱫᱩᱜ ᱞᱟᱜᱟᱜᱼᱟ᱾ ᱟᱵᱚᱣᱟᱜ ᱜᱟᱹᱭᱩᱨ ᱴᱟᱹᱯᱩᱨ ᱥᱚᱢᱟᱡᱽ ᱱᱚᱣᱟ ᱪᱤᱠᱟᱛᱮ ᱪᱟᱵᱟᱭᱮᱫᱟ, ᱚᱠᱚᱭ ᱠᱚ ᱪᱟᱵᱟᱭᱮᱫᱟ, ᱱᱩᱠᱩ ᱪᱤᱱᱦᱟᱹ ᱠᱟᱛᱮ ᱡᱚᱵᱟᱵ ᱮᱢᱟ ᱞᱟᱜᱟᱣ ᱵᱚᱱᱟ᱾ ᱛᱟᱨᱯᱚᱨᱮ ᱟᱵᱚᱣᱟᱜ ᱥᱚᱢᱟᱡᱽ ᱨᱮᱱᱟᱜ ᱩᱛᱛᱳᱞᱚᱱ ᱵᱚᱱ ᱠᱚᱨᱟᱣ ᱫᱟᱲᱮᱭᱟᱜᱼᱟ, ᱟᱨ ᱵᱟᱝᱠᱷᱟᱱ ᱱᱚᱣᱟ ᱜᱟᱹᱭᱩᱨ ᱴᱟᱹᱯᱩᱨ ᱠᱷᱚᱱ ᱟᱨᱦᱚᱸ ᱰᱚᱵᱚᱞ ᱜᱟᱹᱭᱩᱨ ᱴᱟᱹᱯᱩᱨ ᱛᱟᱦᱮᱱᱟ᱾ ᱛᱚ 2014 ᱫᱷᱟᱹᱵᱤᱡ ᱟᱵᱚᱣᱟᱜ ᱧᱩᱛᱩᱢ ᱜᱮ ᱛᱚ ᱵᱟᱝ ᱛᱟᱦᱮᱸ ᱠᱟᱱ, ᱡᱟᱨ ᱡᱚᱱᱱᱚ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱫᱚ ᱠᱤᱱᱛᱩ ᱟᱵᱚ ᱵᱟᱵᱚᱱ ᱧᱟᱢ ᱫᱟᱲᱮᱭᱟᱫᱟ᱾ ᱱᱤᱭᱟᱹ ᱵᱟᱨ ᱤᱭᱩᱮᱱᱳ ᱡᱮ 46 ᱨᱚᱠᱚᱢ ᱨᱮᱱᱟᱜ ᱥᱟᱝᱵᱤᱫᱷᱟᱱᱤᱠ ᱦᱚᱠ ᱟᱹᱭᱫᱟᱹᱨ ᱜᱷᱳᱥᱚᱱᱟ ᱞᱮᱫ, ᱡᱟᱦᱟᱸ ᱦᱚᱠ ᱟᱹᱭᱫᱟᱹᱨ ᱵᱷᱟᱨᱚᱛᱵᱚᱨᱥᱚ ᱦᱚᱸ ᱟᱭᱟᱜ ᱫᱤᱥᱚᱢ ᱨᱮ ᱢᱟᱱᱟᱣ ᱵᱟᱛᱟᱣᱟᱭ, ᱯᱟᱞᱚᱱᱟᱭ, ᱤᱢᱯᱞᱤᱢᱮᱱᱴᱟᱭ, ᱚᱱᱟᱭ ᱢᱮᱱ ᱠᱟᱛᱮ ᱨᱮᱡᱩᱞᱩᱥᱚᱱ ᱨᱮ ᱥᱳᱭ ᱦᱚᱴᱚ ᱠᱟᱜ, ᱥᱟᱞᱟ ᱟᱡ ᱛᱟᱠ एक अक्षर में भी इम्प्लीमेंट नहीं किया। कितनी बदमाश सरकार है ये सरकार, भारत की जो सरकार है कितनी बदमाश हो सकता है, आप लोग एक बार जरा अंदाजा लगाइए। ᱢᱤᱫ ᱫᱚᱢ ᱟᱱᱫᱟᱡᱟ ᱞᱟᱜᱟᱣ ᱛᱟᱵᱚᱱ ᱢᱮ, ᱛᱤᱱᱟᱹᱜ ᱵᱚᱫᱢᱟᱥᱤ ᱥᱚᱨᱠᱟᱨ ᱦᱩᱭ ᱫᱟᱲᱮᱭᱟᱜᱼᱟ᱾ ᱤᱭᱩᱮᱱᱳᱭ ᱢᱮᱱᱫᱟ ᱡᱮ ᱫᱤᱥᱚᱢ ᱨᱮᱱ ᱟᱹᱫᱤᱵᱟᱹᱥᱤ ᱠᱚ ᱡᱮ 46 ᱯᱨᱚᱠᱟᱨ ᱨᱟᱭᱤᱴ ᱮ ᱮᱢ ᱟᱠᱟᱱ, ᱚᱱᱟ ᱨᱮ ᱢᱮᱱᱟ ᱫᱤᱥᱚᱢ ᱨᱮᱱ ᱟᱹᱫᱤᱵᱟᱹᱥᱤ ᱠᱚ ᱵᱷᱩᱢᱤᱦᱤᱱ ᱜᱮ ᱵᱟᱝ ᱠᱚ ᱦᱩᱭ ᱫᱟᱲᱮᱭᱟᱜᱼᱟ᱾ ᱡᱩᱫᱤ ᱡᱟᱦᱟᱱ ᱫᱤᱥᱚᱢ ᱨᱮ ᱵᱷᱩᱢᱤᱦᱤᱱ ᱟᱹᱫᱤᱵᱟᱹᱥᱤ ᱦᱮᱱᱟᱜ ᱠᱚ ᱠᱷᱟᱡ, ᱥᱚᱨᱠᱟᱨ ᱩᱱᱠᱩ ᱴᱨᱤᱴ ᱠᱟᱛᱮ, ᱩᱱᱠᱩ ᱪᱤᱱᱦᱤᱛᱚᱠᱚᱨᱚᱱ ᱠᱟᱛᱮ ᱛᱩᱨᱟᱹᱱᱛ ᱢᱤᱱᱤᱢᱟᱢ 5 ᱮᱠᱚᱨ ᱡᱩᱢᱤ ᱡᱟᱛᱮ ᱯᱨᱚᱛᱮᱠ ᱟᱹᱫᱤᱵᱟᱹᱥᱤ ᱯᱚᱨᱤᱵᱟᱨ ᱴᱷᱮᱱ ᱛᱟᱦᱮᱱ, ᱱᱚᱣᱟᱱᱟᱜ ᱜᱷᱳᱥᱚᱱᱟ ᱠᱟᱫᱟ᱾ ᱮᱵᱚᱝ ᱵᱷᱟᱨᱚᱛ ᱥᱚᱨᱠᱟᱨ ᱦᱚᱸ ᱚᱱᱟ ᱨᱮᱡᱩᱞᱩᱥᱚᱱ ᱨᱮ ᱢᱮᱱ ᱠᱟᱫᱟ, ᱦᱮᱸ, ᱟᱞᱮ ᱦᱚᱸᱞᱮ ᱠᱚᱨᱟᱣᱟ᱾ ᱛᱤᱦᱤᱧ ᱫᱷᱟᱹᱵᱤᱡ ᱥᱟᱞᱟ ᱵᱟᱠᱚ ᱠᱚᱨᱟᱣ ᱠᱟᱫᱟ᱾ ᱤᱭᱩᱮᱱᱳᱭ ᱢᱮᱱᱫᱟ, ᱡᱚᱢᱤ ᱚᱠᱚᱭᱟᱜ, ᱡᱚᱢᱤ ᱪᱮᱛᱟᱱ ᱨᱮ ᱡᱟ ᱠᱷᱚᱱᱤᱡᱽ ᱴᱚᱱᱤᱡᱽ ᱚᱢᱩᱠ ᱫᱷᱩᱢᱩᱠ ᱢᱮᱱᱟᱜᱼᱟ, ᱥᱚᱢᱚᱥᱛᱚ ᱩᱱᱤᱭᱟᱜ ᱠᱟᱱᱟ, ᱩᱱᱤ ᱠᱟᱱᱟᱭ ᱚᱱᱟ ᱨᱮᱱ ᱢᱟᱹᱞᱤᱠ᱾ ᱚᱠᱚᱭᱟᱜ ᱡᱚᱢᱤ, ᱚᱱᱟ ᱡᱚᱢᱤ ᱪᱮᱛᱟᱱ ᱨᱮ ᱡᱟ ᱠᱷᱚᱱᱤᱡᱽ ᱴᱚᱱᱤᱡᱽ ᱡᱟ ᱢᱮᱱᱟᱜᱼᱟ, ᱦᱟᱱᱛᱮ ᱥᱮᱨᱢᱟ ᱫᱷᱟᱹᱵᱤᱡ ᱩᱱᱤᱭᱟᱜ ᱠᱟᱱᱟ, ᱦᱟᱱᱛᱮ ᱯᱟᱛᱟᱞ ᱛᱤᱱᱟᱹᱜ ᱫᱷᱟᱹᱵᱤᱡ ᱢᱮᱱᱟᱜᱼᱟ, ᱤᱱᱟᱹᱜ ᱫᱷᱟᱹᱵᱤᱡ ᱩᱱᱤᱭᱟᱜ ᱠᱟᱱᱟ᱾ ᱟᱨ ᱛᱤᱦᱤᱧ ᱵᱷᱟᱨᱚᱛ ᱥᱚᱨᱠᱟᱨ ᱪᱮᱫ ᱮ ᱪᱤᱠᱟᱹᱭᱮᱫᱟ? ᱟᱹᱫᱤᱵᱟᱹᱥᱤ ᱠᱚ ᱚᱫᱽᱫᱷᱩᱥᱤᱛᱚ ᱮᱞᱟᱠᱟ ᱨᱮ ᱮᱵᱚᱝ ᱨᱟᱡᱽᱡᱚ ᱥᱚᱨᱠᱟᱨ ᱦᱚᱸ, ᱛᱟᱢᱟᱢ ᱵᱷᱟᱨᱚᱛ ᱵᱚᱨᱥᱚ ᱨᱮᱱ ᱨᱟᱡᱽᱡᱚ ᱥᱚᱨᱠᱟᱨ ᱦᱚᱸ, ᱡᱮ ᱟᱹᱫᱤᱵᱟᱹᱥᱤ ᱮᱞᱟᱠᱟ ᱨᱮ ᱡᱮ 89 ᱯᱨᱚᱠᱟᱨ ᱨᱮᱱᱟᱜ ᱠᱷᱚᱱᱤᱡᱽ ᱯᱨᱚᱠᱟᱨ ᱦᱮᱱᱟᱜ, ᱱᱚᱣᱟ ᱥᱟᱞᱟᱜ ᱞᱩᱴ ᱞᱟᱹᱜᱤᱫ ᱚᱸᱰᱮᱱᱟᱜ ᱥᱟᱫᱚᱢ ᱫᱟᱹᱲ ᱠᱚ ᱞᱟᱜᱟᱣ ᱠᱟᱫᱟ, ᱚᱱᱟ ᱞᱩᱴ ᱨᱮᱱᱟᱜ ᱥᱟᱫᱚᱢ ᱫᱟᱹᱲ ᱠᱚ ᱮᱦᱚᱵ ᱠᱟᱫᱟ, ᱨᱮᱥ᱾ UN ᱮ ᱢᱮᱱᱫᱟ ᱡᱮ ᱡᱚᱢᱤᱱ ᱚᱠᱚᱭᱟᱜ ᱠᱟᱱᱟ? ᱠᱷᱚᱱᱤᱡᱽ ᱩᱱᱤᱭᱟᱜ ᱠᱟᱱᱟ᱾ ᱵᱷᱟᱨᱚᱛ ᱵᱚᱨᱥᱚ ᱨᱮ ᱡᱚᱢᱤᱱ ᱟᱵᱚᱣᱟᱜ ᱠᱟᱱᱟ, ᱟᱹᱫᱤᱵᱟᱹᱥᱤᱭᱟᱜ ᱠᱟᱱᱟ, ᱢᱮᱱᱠᱷᱟᱱ ᱢᱟᱹᱞᱤᱠ ᱩᱱᱠᱩ ᱠᱚ ᱦᱩᱭᱩᱜ ᱠᱟᱱᱟ᱾ ᱡᱟᱨ ᱡᱚᱱᱱᱚ ᱫᱮᱣᱪᱟ ᱯᱟᱪᱟᱢᱤ ᱛᱷᱮᱠᱮ ᱥᱩᱨᱩ ᱠᱚᱨᱮ ᱵᱤᱵᱷᱤᱱᱱᱚ ᱡᱟᱭᱜᱟ ᱟᱹᱫᱤᱵᱟᱹᱥᱤ ᱠᱚ ᱞᱩᱴ ᱠᱚ ᱨᱮᱱᱟᱜ ᱠᱟᱨᱡᱚᱠᱨᱚᱢ ᱠᱚ ᱪᱟᱞᱟᱣ ᱮᱫᱟ᱾ ᱚᱠᱚᱭ ᱥᱟᱞᱟᱜ ᱦᱤᱢᱢᱚᱛ ᱮᱢᱟ ᱠᱚᱣᱟ ᱱᱤᱱ ᱢᱟᱨᱟᱝ ᱦᱤᱢᱢᱚᱛ? ᱚᱠᱚᱭ ᱥᱟᱞᱟᱜ ᱮᱢᱟ ᱠᱚᱣᱟ ᱱᱤᱱ ᱢᱟᱨᱟᱝ ᱦᱤᱢᱢᱚᱛ? ᱠᱤᱱᱛᱩ ᱢᱚᱡᱽᱵᱩᱨᱤ ᱨᱮᱱᱟᱜ ᱠᱟᱛᱷᱟ, ᱟᱵᱚ ᱟᱵᱚᱣᱟᱜ ᱦᱚᱠ ᱟᱹᱭᱫᱟᱹᱨ ᱥᱚᱢᱯᱚᱨᱠᱮ ᱟᱵᱚ ᱜᱮ ᱵᱟᱵᱚᱱ ᱵᱟᱲᱟᱭ ᱠᱟᱱᱟ, ᱟᱵᱚᱨᱮᱱ ᱥᱟᱭᱛᱟᱱ ᱟᱨ ᱫᱩᱥᱢᱟᱱᱟᱜ ᱪᱟᱢᱵᱚᱞ ᱜᱮᱵᱚᱱ ᱯᱟᱸᱡᱟ ᱵᱟᱲᱟᱭᱮᱫᱟ, ᱡᱟᱨ ᱡᱚᱱᱱᱚ ᱩᱱᱠᱩ ᱦᱤᱢᱢᱚᱛ ᱠᱚ ᱧᱟᱢ ᱮᱫᱟ᱾ ᱟᱨ ᱵᱟᱠᱷᱟᱡ ᱦᱤᱢᱢᱚᱛ ᱛᱟᱦᱮᱸ ᱠᱟᱱ ᱛᱟᱠᱚᱣᱟ? ᱦᱤᱢᱢᱚᱛ ᱛᱟᱦᱮᱸ ᱠᱟᱱ ᱛᱟᱠᱚᱣᱟ? ᱵᱟᱝ ᱛᱟᱦᱮᱸ ᱠᱟᱱ ᱛᱟᱠᱚᱣᱟ᱾ ᱥᱟᱛᱷᱤᱭᱚ, ᱟᱵᱚ ᱵᱟᱠᱷᱨᱟ ᱥᱚᱝᱵᱤᱫᱷᱟᱱ ᱨᱮ 5 ᱟᱨ 6 ᱥᱤᱰᱩᱞ ᱡᱟᱦᱟᱸ ᱚᱞ ᱢᱮᱱᱟᱜ, ᱛᱤᱦᱤᱧ ᱫᱷᱟᱹᱵᱤᱡ ᱵᱟᱠᱚ ᱞᱟᱹᱜᱩ ᱞᱮᱫᱟ᱾ 5 ᱟᱨ 6 ᱥᱤᱰᱩᱞ ᱦᱚᱛᱮᱡ ᱠᱚ ᱞᱟᱹᱜᱩ ᱠᱮᱭᱟ, ᱥᱟᱫᱷᱤᱱᱚᱛᱟ ᱨᱮᱱᱟᱜ 75 ᱵᱚᱪᱷᱚᱨ ᱨᱮ ᱱᱚᱣᱟ ᱨᱮᱱᱟᱜ ᱥᱤᱠᱤ ᱯᱟᱨᱥᱮᱱᱴ ᱦᱚᱸ ᱡᱩᱫᱤ ᱠᱚ ᱞᱟᱹᱜᱩ ᱠᱮᱭᱟ, ᱡᱮ ᱟᱵᱚ ᱡᱟᱦᱟᱸᱭ ᱜᱟᱹᱭᱩᱨ ᱴᱩᱯᱩᱨ ᱵᱚᱱ ᱫᱩᱲᱩᱵ ᱠᱟᱱ, ᱱᱩᱠᱩ ᱠᱚ ᱢᱤᱢᱤᱫ ᱜᱚᱴᱮᱡ ᱠᱳᱴᱤᱯᱚᱛᱤ ᱦᱚᱲ ᱵᱚᱱ ᱦᱩᱭ ᱠᱚᱜᱼᱟ᱾ ᱱᱩᱠᱩ ᱠᱚ ᱱᱚᱣᱟ ᱠᱳᱴᱤᱯᱚᱛᱤ ᱦᱚᱲ ᱵᱚᱱ ᱦᱩᱭᱩᱜᱼᱟ᱾ ᱪᱤᱠᱟᱛᱮ? ᱠᱟᱨᱚᱱ ᱡᱮ ᱥᱚᱢᱚᱥᱛᱚ ᱡᱟᱭᱜᱟ ᱨᱮ ᱟᱹᱫᱤᱵᱟᱹᱥᱤ ᱢᱮᱱᱟᱜ ᱠᱚᱣᱟ, ᱚᱱᱟ ᱠᱚ ᱟᱹᱫᱤᱵᱟᱹᱥᱤ ᱡᱟᱭᱜᱟ ᱨᱮ 89 ᱯᱨᱚᱠᱟᱨ ᱨᱮᱱᱟᱜ ᱠᱷᱚᱱᱤᱡᱽ ᱯᱚᱫᱟᱨᱛᱷᱚ, ᱥᱳᱱᱟ, ᱨᱩᱯᱟᱹ, ᱦᱤᱨᱟᱹ, ᱠᱚᱭᱞᱟ, RDX, diamond ᱛᱷᱮᱠᱮ ᱥᱩᱨᱩ ᱠᱚᱨᱮ ᱟᱨᱦᱚᱸ 89 ᱯᱨᱚᱠᱟᱨ ᱨᱮᱱᱟᱜ ᱠᱷᱚᱱᱤᱡᱽ ᱯᱚᱫᱟᱨᱛᱷᱚ ᱦᱮᱱᱟᱜᱼᱟ, ᱡᱟᱦᱟᱸ ᱫᱚ ᱥᱮᱴᱮᱞᱟᱭᱤᱴ ᱢᱟᱫᱽᱫᱷᱚᱢ ᱛᱮ ᱩᱰᱟᱹᱱ ᱜᱟᱹᱰᱤ ᱠᱷᱚᱡ ᱠᱚ ᱧᱮᱞ ᱟᱠᱟᱫᱟ ᱵᱷᱤᱛᱨᱤ, 10 ᱠᱤᱞᱳᱢᱤᱴᱟᱨ ᱵᱷᱤᱛᱨᱤ᱾ ᱛᱚ ᱥᱚᱨᱠᱟᱨ ᱫᱤᱥᱚᱢ ᱨᱮᱱᱟᱜ ᱩᱱᱱᱚᱭᱚᱱ ᱞᱟᱹᱜᱤᱫ ᱚᱱᱟ ᱠᱟᱛᱷᱟᱭ ᱦᱟᱛᱟ᱾ ᱡᱩᱫᱤ ᱢᱤᱫ ᱜᱷᱟᱹᱲᱤ ᱞᱟᱹᱜᱤᱫ ᱵᱚᱱ ᱵᱟᱛᱟᱣ ᱞᱮᱠᱷᱟᱡ, ᱟᱹᱰᱤ ᱥᱤᱫᱽᱫᱷᱟᱱᱛᱤᱠ ᱠᱟᱛᱷᱟ ᱠᱟᱱᱟ, ᱢᱤᱫ ᱜᱷᱟᱹᱲᱤ ᱞᱟᱹᱜᱤᱫ ᱵᱚᱱ ᱵᱟᱛᱟᱣ ᱞᱮᱠᱷᱟᱡ ᱡᱮ ᱫᱤᱥᱚᱢ ᱨᱮᱱᱟᱜ ᱩᱱᱱᱚᱭᱚᱱ ᱞᱟᱹᱜᱤᱫ ᱫᱤᱥᱚᱢ ᱨᱮᱱᱟᱜ ᱥᱚᱢᱯᱚᱛᱤ ᱤᱭᱩᱴᱤᱞᱟᱭᱤᱡᱽ ᱦᱩᱭᱩᱜᱼᱟ, ᱢᱟᱱᱮ ᱱᱟᱯᱟᱭ ᱛᱮ ᱵᱮᱵᱚᱦᱟᱨ ᱦᱩᱭᱩᱜᱼᱟ, ᱵᱷᱟᱞᱤ ᱠᱟᱛᱷᱟ᱾ ᱛᱚ UNO ᱨᱮᱱᱟᱜ ᱨᱮᱡᱩᱞᱮᱥᱚᱱ 100% ᱵᱟᱝ ᱯᱷᱚᱞᱳ ᱠᱟᱛᱮ ᱦᱚᱸ ᱡᱩᱫᱤ 25% ᱯᱷᱚᱞᱳ ᱠᱟᱛᱮ ᱚᱱᱟ ᱨᱮᱱᱟᱜ ᱨᱚᱭᱮᱞᱴᱤ ᱡᱩᱫᱤ ᱟᱹᱫᱤᱵᱟᱹᱥᱤ 5% ᱦᱚᱸᱠᱚ ᱮᱢᱟᱣᱟᱠᱚ ᱠᱷᱟᱡ, ᱢᱤᱢᱤᱫ ᱜᱚᱴᱮᱡ ᱟᱹᱫᱤᱵᱟᱹᱥᱤ ᱠᱳᱴᱤᱯᱚᱛᱤ ᱦᱚᱲ ᱠᱚ ᱦᱩᱭᱩᱜᱼᱟ᱾ ᱢᱤᱢᱤᱫ ᱜᱚᱴᱮᱡ ᱟᱹᱫᱤᱵᱟᱹᱥᱤ ᱠᱳᱴᱤᱯᱚᱛᱤ ᱠᱚ᱾ ᱛᱮᱦᱮᱧ ᱵᱷᱟᱨᱚᱛ ᱵᱚᱨᱥᱚ ᱨᱮ ᱯᱨᱟᱭ 15 ᱠᱳᱴᱤ ᱞᱮᱠᱟ ᱟᱹᱫᱤᱵᱟᱹᱥᱤ ᱦᱮᱱᱟᱜ ᱵᱚᱱᱟ᱾ ᱟᱨ ᱟᱹᱫᱤᱵᱟᱹᱥᱤ ᱠᱷᱮᱛᱨᱮ ᱨᱮ ᱡᱮ ᱡᱟᱭᱜᱟ ᱦᱮᱱᱟᱜ, ᱚᱱᱟ ᱡᱟᱭᱜᱟ ᱞᱟᱛᱟᱨ ᱨᱮ ᱡᱮ ᱠᱷᱚᱱᱤᱡᱽ ᱯᱚᱫᱟᱨᱛᱷᱚ ᱦᱮᱱᱟᱜ, ᱚᱱᱟ ᱨᱮᱱᱟᱜ ᱫᱟᱢ 11,000 ᱞᱚᱠᱠᱷᱚ ᱠᱳᱴᱤ ᱴᱟᱠᱟ᱾ 11,000 ᱞᱚᱠᱠᱷᱚ ᱠᱳᱴᱤ ᱴᱟᱠᱟ ᱡᱩᱫᱤ ᱡᱟᱦᱟᱸᱭ MA ᱯᱟᱥ, PhD ᱟᱠᱟᱫ ᱡᱟᱦᱟᱸᱭ, MA ᱠᱷᱚᱱ ᱦᱚᱸ ᱞᱟᱹᱴᱩ PhD ᱚᱝᱠᱚ ᱛᱮ, ᱩᱱᱤ ᱡᱩᱫᱤ ᱥᱩᱱᱱᱚ ᱚᱞᱮᱢ ᱢᱮᱛᱟᱭ ᱠᱷᱟᱡ, 2 ᱜᱷᱚᱱᱴᱟ ᱫᱷᱚᱨᱮ ᱪᱤᱱᱛᱟᱹᱜᱼᱟ, "ᱥᱟᱞᱟ ᱛᱤᱱᱟᱹᱜ ᱥᱩᱱᱱᱚᱧ ᱵᱚᱥᱟᱣᱟ?" ᱵᱚᱦᱚᱜ ᱮ ᱜᱟᱹᱫᱩᱨᱚᱜᱼᱟ᱾ ᱩᱱᱟᱹᱜ ᱰᱷᱮᱨ ᱥᱚᱢᱯᱚᱛᱛᱤ ᱠᱟᱱᱟ᱾ ᱟᱨ ᱛᱮᱦᱮᱧ ᱚᱱᱟ ᱥᱚᱨᱠᱟᱨ ᱪᱮᱫ ᱮ ᱪᱤᱠᱟᱹᱭᱮᱫᱟ? ᱵᱤᱫᱮᱥᱤ ᱠᱳᱢᱯᱟᱱᱤ ᱠᱚ ᱚᱱᱟ ᱠᱚ ᱡᱟᱭᱜᱟᱭ ᱮᱢᱟ ᱠᱚ ᱠᱟᱱᱟ ᱟᱨ ᱵᱤᱫᱮᱥᱤ ᱠᱳᱢᱯᱟᱱᱤ ᱚᱱᱟ ᱠᱚ ᱥᱚᱢᱯᱚᱫ ᱠᱚ ᱞᱩᱴ ᱤᱫᱤᱭᱟ ᱟᱨ ᱟᱵᱚ ᱫᱚ ᱥᱟᱨᱟ ᱡᱤᱱᱫᱮᱜᱤ ᱵᱷᱤᱠᱟᱹᱨᱤ ᱵᱚᱱ ᱛᱟᱦᱮᱱᱟ᱾ ᱟᱨ ᱩᱱᱠᱩ ᱠᱚ ᱥᱚᱨᱠᱟᱨ ᱜᱮ ᱟᱵᱚ ᱵᱚᱱ ᱯᱟᱸᱡᱟ ᱵᱟᱲᱟᱭᱮᱫ ᱠᱚᱣᱟ᱾ ᱟᱵᱚ ᱦᱚᱸ ᱞᱟᱡᱟᱣ ᱩᱪᱤᱛ ᱠᱟᱱᱟ᱾ ᱟᱨ ᱟᱵᱚ ᱵᱷᱤᱛᱨᱤ ᱨᱮ ᱡᱟᱦᱟᱸᱭ ᱫᱟᱞᱟᱞ ᱵᱷᱟᱲᱩᱣᱟ ᱪᱟᱢᱪᱟ ᱢᱮᱱᱟᱜ ᱠᱚᱣᱟ, ᱡᱟᱦᱟᱸᱭ 75 ᱵᱚᱪᱷᱚᱨ ᱟᱵᱚᱣᱟᱜ ᱵᱷᱟᱹᱞᱟᱹᱭ ᱵᱟᱠᱚ ᱠᱚᱨᱟᱣ ᱞᱮᱫᱟ, ᱩᱱᱠᱩ ᱥᱮᱫ ᱠᱚ ᱚᱣᱟᱨ ᱤᱫᱤᱭᱮᱫ ᱵᱚᱱᱟ᱾ ᱛᱚ ᱚᱱᱟ ᱠᱷᱟᱹᱛᱤᱨ ᱛᱮ ᱤᱧ ᱢᱮᱱᱟ, ᱟᱜᱟᱢᱤ ᱫᱤᱱ ᱨᱮ ᱯᱚᱧᱪᱟᱭᱮᱛ ᱱᱤᱨᱵᱟᱪᱚᱱ ᱦᱩᱭᱩᱜ ᱠᱟᱱᱟ, ᱚᱱᱟ ᱯᱚᱧᱪᱟᱭᱮᱛ ᱱᱤᱨᱵᱟᱪᱚᱱ ᱨᱮ ᱟᱵᱚᱨᱮᱱ ᱴᱷᱮᱱ ᱩᱱᱠᱩ ᱨᱮᱱ ᱯᱨᱚᱛᱤᱱᱤᱫᱷᱤ ᱠᱚ ᱪᱟᱞᱟᱜ, ᱠᱚᱝᱜᱨᱮᱥ, ᱵᱤᱡᱮᱯᱤ, ᱴᱤᱮᱢᱥᱤ, ᱥᱤᱯᱤᱮᱢ ᱨᱮᱱ, ᱩᱱᱠᱩ ᱡᱟᱛᱮ ᱯᱟᱱᱟᱦᱤ ᱢᱟᱞᱟ ᱟᱨ ᱡᱚᱱᱚᱜ ᱡᱷᱟᱴᱟ ᱛᱮᱵᱚᱱ ᱳᱭᱮᱞᱠᱟᱢ ᱠᱚᱢᱟ ᱵᱟᱲᱮ᱾ ᱯᱟᱱᱟᱦᱤ ᱢᱟᱞᱟ ᱟᱨ ᱡᱚᱱᱚᱜ ᱡᱷᱟᱴᱟ ᱛᱮᱵᱚᱱ ᱳᱭᱮᱞᱠᱟᱢ ᱠᱚ ᱵᱟᱲᱮ᱾ ᱮᱵᱚᱝ ᱟᱵᱚᱣᱟᱜ ᱢᱤᱫᱴᱮᱱ ᱜᱮ ᱟᱣᱟᱡᱽ ᱵᱚᱱ ᱫᱚᱦᱚᱭᱟ, जो आदिवासियों का बात करेगा, वही देश में राज करेगा। जो आदिवासियों का बात करेगा, वही देश में राज करेगा। जो आदिवासी की बात नहीं करेगा, उसको हम बर्बाद कर देंगे, उसको हम बर्बाद कर देंगे, क्योंकि वो लोग 75 इयर्स तक हमको धोखा देकर आए हैं। साला, धोखा देने का भी लिमिट होना चाहिए, लिमिट से भी ज्यादा আনলিমিটেড ধোঁকাবাজি किया है। যে সরকার আমাদের উন্নতি করেনি, সেই সরকার কখনো উন্নতি করবে না। তাই আমাদের হক অধিকার আমাদের নিজে থেকে উত্তোলন করতে হবে। তাই লাস্টে আমি এটুকু বলে শেষ করব, আমি সকলের কাছে একটু ক্ষমা চেয়ে নিচ্ছি। অবিলম্বে পশ্চিমবঙ্গ সহ সারা ভারতবর্ষে অলচিকি লিপিতে কেজি থেকে পিজি পর্যন্ত শিক্ষা ব্যবস্থা পঠন পাঠন চালু করতে হবে, 1 নম্বর। सरकार को हम चेतावनी देते हैं, सरकार के उद्देश्य से हम ये कहते हैं, অবিলম্বে কেজি থেকে পিজি পর্যন্ত, স্টেট থেকে শুরু করে সেন্ট্রাল পর্যন্ত অলচিকি লিপিতে সাঁওতালি ভাষায় শিক্ষা ব্যবস্থা চালু করতে হবে। পশ্চিমবঙ্গ পঞ্চম শিডিউলের মতো একটা জায়গা, অবিলম্বে বর্তমান ভারতের নতুন দায়িত্বপ্রাপ্ত যে গভর্নর রয়েছেন, তিনি ভারতের আদিবাসীদের সংজ্ঞান নিয়ে রাষ্ট্রপতিকে যাতে রিপোর্ট দেন যে পশ্চিমবঙ্গকে 5 শিডিউল অন্তর্ভুক্ত রাজ্য হিসেবে ঘোষণা করতে হবে। 3 নম্বর, সংবিধানের পঞ্চম এবং ষষ্ঠম শিডিউল স্বাধীনতার 75 বছর পরেও আজকের তারিখ পর্যন্ত কার্যকর হয়নি। অবিলম্বে সেটাকে কার্যকর করার জন্য আইন, রুলস ফ্রেম করতে হবে। সংবিধানের পঞ্চম এবং ষষ্ঠম শিডিউলকে কার্যকর করার জন্য রুল ফ্রেম করতে হবে অবিলম্বে। এছাড়াও আদিবাসী যে সমস্ত জায়গাতে বসবাস করেন, সেই সমস্ত জায়গার যে খনিজ সম্পদ থেকে শুরু করে যাবতীয় যা রয়েছে, সেটা সেই সমস্ত জায়গার আদিবাসীদের সম্পত্তি। খবরদার, লুট করার চেষ্টা করবেন না। খবরদার, লুট করার চেষ্টা করবেন না, কারণ ইউএনওর সিদ্ধান্ত রয়েছে, ভারতের সংবিধানেরও সিদ্ধান্ত রয়েছে, जिसका जमीन खनिज उसका। আর সংবিধানে এটাও লেখা আছে, আদিবাসীদের সম্পত্তি, জায়গা, জমি ভারত সরকার, কেন্দ্র সরকার কেউই হস্তক্ষেপ করতে পারবে না, এর উপর কেউই ইন্টারফেয়ার করতে পারবে না। তো কোন অধিকার বলে তারা ইন্টারফেয়ার করে? এটা অবিলম্বে বন্ধ করুন। আদিবাসীদেরকে পৃথক ধর্মের মর্যাদা অবিলম্বে দিতে হবে। ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱱᱤᱭᱟᱹ ᱪᱮᱱᱮᱞ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾